ᱯᱷᱳᱴᱳ ᱪᱮ ᱪᱮᱫ ᱠᱚ ᱢᱮᱱᱟ, ᱵᱷᱤᱰᱤᱭᱳ ᱠᱚ ᱚᱱᱟ ᱵᱮᱱᱟᱣ ᱦᱩᱭᱩᱜ ᱠᱟᱱᱟ᱾ ᱦᱚᱲ ᱠᱚᱫᱚ ᱚᱱᱟ ᱠᱚᱨᱮ ᱠᱚ ᱫᱟᱬᱟ ᱵᱟᱲᱟᱭ ᱠᱟᱱᱟ ᱛᱟᱵᱚᱱ, ᱟᱨ ᱱᱤᱝᱠᱟᱹ ᱫᱷᱟᱨᱟ ᱜᱮᱭᱟ᱾ ᱟᱨ ᱦᱟᱱᱛᱮ ᱠᱚ ᱜᱚᱴᱟ ᱠᱚ ᱫᱟᱬᱟᱱ ᱪᱚᱝ, ᱩᱯᱩᱞ ᱠᱚᱫᱚ ᱠᱚ ᱫᱟᱬᱟᱱ ᱠᱟᱱ ᱜᱮ ᱪᱚᱝ ᱦᱟᱱᱛᱮ ᱠᱚ, ᱢᱟ ᱚᱠᱚᱭ ᱵᱟᱰᱟᱭᱟ? ᱚᱱᱟ ᱦᱚᱸ ᱵᱟᱰᱟᱭ ᱫᱚᱨᱠᱟᱨ ᱪᱮ᱾ ᱞᱮᱠᱤᱱ ᱟᱞᱚᱯᱮ ᱵᱟᱰᱟᱭ ᱠᱟᱱ, ᱩᱱᱠᱩ ᱫᱚ ᱵᱟᱠᱚ ᱰᱤᱥᱴᱟᱵ ᱠᱚᱣᱟ᱾ ᱠᱩᱥᱤ ᱨᱮᱠᱚ ᱛᱟᱦᱮᱱ ᱠᱟᱱᱟ, ᱱᱚᱝᱠᱟ ᱠᱚ ᱯᱷᱳᱴᱳ ᱯᱷᱟᱴᱟᱜ ᱠᱟᱱᱟ ᱛᱟᱵᱚᱱ ᱱᱟᱦᱟᱜ, ᱦᱮᱸ ᱪᱮ᱾ ᱟᱨ ᱱᱚᱰᱮ ᱫᱷᱟᱹᱨᱤᱡ ᱜᱮ ᱱᱟᱦᱟᱜ ᱱᱚᱣᱟ ᱵᱷᱤᱰᱤᱭᱳ ᱫᱚ᱾ ᱟᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳ ᱨᱮᱵᱚᱱ ᱧᱟᱯᱟᱢᱟ᱾ ᱟᱨ ᱱᱚᱰᱮ ᱠᱷᱚᱱ ᱜᱮ ᱱᱟᱦᱟᱜ ᱵᱷᱤᱰᱤᱭᱳᱧ ᱟᱯᱞᱳᱰᱟ, ᱴᱟᱣᱟᱨ ᱮ ᱧᱟᱢᱮᱫ ᱠᱷᱟᱱᱤᱧ ᱟᱯᱞᱳᱰ ᱜᱤᱰᱤ ᱠᱟᱜᱼᱟ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤ ᱠᱟᱜ ᱵᱚᱞᱮ ᱱᱟᱯᱟᱭ ᱨᱮᱜᱮ᱾ ᱟᱨ ᱛᱮᱦᱮᱧ ᱢᱟ ᱟᱹᱰᱤ ᱡᱳᱨᱮ ᱫᱟᱜ ᱜᱮᱭᱟ, ᱟᱨ ᱫᱟᱜ ᱫᱟᱜ ᱜᱮ ᱱᱟᱦᱟᱜ ᱵᱚᱱ ᱦᱮᱡ ᱟᱠᱟᱱᱟ᱾ ᱟᱨ ᱱᱤᱛᱚᱜ ᱫᱚ ᱛᱷᱤᱨ ᱧᱚᱜ ᱟᱠᱟᱫ ᱫᱚ, ᱫᱚᱛᱚ ᱠᱚᱧ ᱵᱚᱫᱚᱞ ᱠᱮᱭᱟ ᱱᱟᱦᱟᱜ᱾ ᱟᱨ ᱜᱟᱹᱰᱤ ᱢᱟ ᱱᱚᱛᱮ ᱨᱮ ᱧᱮᱞᱮᱫᱼᱟ ᱯᱮ ᱪᱮ ᱫᱟᱜ ᱪᱮᱫ ᱞᱮᱠᱟ᱾ ᱟᱨ ᱛᱮᱦᱮᱧ ᱫᱚ ᱱᱟᱦᱟᱜ ᱵᱚᱱ ᱴᱷᱤᱠᱟᱹ ᱫᱟᱲᱮᱭᱟᱜ ᱠᱟᱱ ᱜᱮᱭᱟ ᱛᱷᱟᱢᱮᱞ ᱠᱚ ᱧᱮᱞ ᱟᱛᱮ ᱱᱟᱦᱟᱜ ᱚᱠᱟ ᱛᱮᱧ ᱪᱟᱞᱟᱜ ᱠᱟᱱᱟ᱾ ᱴᱷᱤᱠ ᱴᱷᱟᱠ ᱵᱟᱲᱟ ᱜᱮᱭᱟ ᱵᱚᱱ, ᱫᱮᱞᱟ ᱚᱱᱛᱮ ᱜᱮᱵᱚᱱ ᱥᱮᱴᱮᱨ ᱞᱮᱱ ᱜᱮ᱾ ᱟᱨ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱚᱫᱟ ᱧᱚᱜ ᱠᱟᱹᱱᱟᱹᱧ ᱠᱚᱢ ᱠᱚᱢ, ᱟᱨ ᱪᱮᱫ ᱦᱚᱸ ᱵᱟᱝ ᱠᱟᱱᱟ᱾ ᱫᱮᱞᱟ᱾ ᱯᱟᱠᱲᱟ ᱵᱚᱱ ᱥᱮᱴᱮᱨ ᱜᱚᱫ ᱟᱠᱟᱱᱟ᱾ ᱟᱨ ᱛᱮᱦᱮᱧ ᱫᱚ ᱱᱟᱦᱟᱜ ᱵᱟᱲᱟᱭ ᱠᱟᱜ ᱯᱮ ᱛᱟᱵᱚᱱ ᱥᱮᱠᱮᱱᱰ ᱦᱤᱞᱳᱜ ᱠᱟᱱᱟ᱾ ᱟᱨ ᱛᱮᱦᱮᱧ ᱫᱚ ᱟᱹᱰᱤ ᱵᱷᱤᱲ, ᱛᱮᱦᱮᱧ ᱢᱟ ᱱᱟᱦᱟᱜ 4ᱴᱟ ᱵᱮᱲᱟ ᱵᱟᱭ ᱫᱟᱜᱮᱜ ᱮᱱᱠᱷᱟᱱ ᱞᱳᱠᱟᱞ ᱠᱚᱨᱮᱱ ᱦᱚᱸᱠᱚ ᱦᱮᱡ ᱠᱚᱜᱼᱟ ᱱᱟᱦᱟᱜ᱾ ᱟᱨ ᱦᱚᱞᱟ ᱦᱚᱸᱠᱚ ᱦᱮᱡ ᱵᱟᱲᱟ ᱧᱚᱜ ᱞᱮᱱ ᱜᱮᱭᱟ, ᱦᱚᱞᱟ ᱦᱚᱸ ᱵᱷᱤᱲ ᱜᱮ ᱤᱱᱠᱟᱹ ᱫᱷᱟᱨᱟ᱾ ᱟᱨ ᱛᱮᱦᱮᱧ ᱢᱟ ᱱᱟᱦᱟᱜ ᱯᱚᱨᱵᱚᱲ, ᱟᱨ ᱦᱚᱲ ᱠᱚᱵᱚᱱ ᱧᱮᱞ ᱫᱟᱲᱮᱭᱟᱠᱚ ᱠᱟᱱ ᱜᱮᱭᱟ᱾ ᱚᱱᱛᱮ ᱱᱟᱦᱟᱜ ᱪᱟᱞᱟᱣ ᱤᱫᱤᱜ ᱠᱟᱱᱟ ᱵᱚᱱ ᱵᱟᱹᱭ ᱵᱟᱹᱭ ᱛᱮ, ᱜᱟᱹᱰᱤ ᱢᱚᱴᱚᱨ ᱢᱤᱫ ᱨᱟᱦᱟ ᱦᱤᱡᱩᱜ ᱠᱟᱱᱟ᱾ ᱟᱨ ᱟᱹᱰᱤ ᱡᱳᱨ ᱠᱚ ᱦᱤᱡᱩᱜ ᱠᱟᱱᱟ ᱛᱮᱦᱮᱧ ᱫᱚ, ᱢᱟᱱᱮ ᱟᱹᱰᱤ ᱡᱳᱨ᱾ ᱛᱮᱦᱮᱧ ᱢᱟᱱᱮ ᱧᱮᱞ ᱟᱠᱟᱫ ᱠᱚᱣᱟᱧ ᱜᱚᱴᱟ ᱨᱟᱥᱛᱟ ᱠᱚ ᱦᱮᱡ ᱦᱤᱡᱩᱜ ᱠᱟᱱᱟ᱾ ᱟᱨ ᱜᱟᱹᱰᱤ ᱠᱚᱵᱚᱱ ᱯᱟᱨᱠᱤᱝ ᱴᱷᱤᱠ ᱠᱮᱜᱼᱟ, ᱟᱨ ᱱᱤᱛᱚᱜ ᱵᱷᱤᱰᱤᱭᱳ ᱵᱮᱱᱟᱣ ᱜᱮ ᱵᱟᱹᱠᱤ ᱢᱮᱱᱟᱜᱼᱟ᱾ ᱤᱱᱟᱹ ᱪᱷᱟᱲᱟ ᱟᱨ ᱪᱮᱫ ᱦᱚᱸ ᱛᱟᱵᱚᱱ ᱵᱟᱹᱱᱩᱜᱼᱟ ᱱᱟᱦᱟᱜ ᱞᱟᱭᱤᱯᱷ ᱨᱮ, ᱦᱮᱸ ᱪᱮ᱾ ᱟᱨ ᱧᱮᱞᱮᱫ ᱠᱚᱣᱟ ᱯᱮ ᱪᱮ ᱪᱮᱫ ᱞᱮᱠᱟ ᱠᱚ ᱵᱷᱟᱹᱨᱤ ᱟᱹᱜᱩ ᱠᱚᱣᱟ᱾ ᱢᱟᱱᱮ ᱢᱤᱫᱴᱟᱝ ᱜᱟᱱ ᱤᱭᱟᱹᱧ ᱯᱚᱴᱟᱭ ᱠᱷᱟᱱ, ᱦᱮᱸ ᱪᱮ᱾ ᱟᱨ ᱵᱟᱵᱚᱱ ᱯᱚᱴᱟᱣ ᱠᱚᱣᱟ ᱟᱵᱚ ᱢᱟ, ᱵᱟᱠᱷᱟᱱ ᱵᱚᱱ ᱯᱚᱴᱟᱣ ᱢᱚᱱᱮ ᱠᱷᱟᱱ ᱵᱚᱱ ᱯᱚᱴᱟᱜᱼᱟ ᱟᱢᱫᱟ᱾ ᱚᱱᱠᱟᱱ ᱠᱚᱲᱟ ᱠᱟᱱᱟ ᱵᱚᱱ᱾ ᱟᱨ ᱧᱮᱞᱮᱫᱼᱟ ᱯᱮ ᱪᱮ ᱵᱷᱤᱲ ᱛᱮᱦᱮᱧ ᱫᱚ ᱵᱟᱨᱦᱮ ᱠᱷᱚᱱᱤᱧ ᱫᱮᱠᱷᱟᱣ ᱟᱯᱮ ᱠᱟᱱᱟ᱾ ᱦᱚᱞᱟ ᱦᱚᱸ ᱱᱚᱝᱠᱟ ᱜᱮ᱾ ᱟᱫᱚ ᱦᱚᱞᱟ ᱫᱚ ᱢᱟᱱᱮ ᱛᱤ ᱠᱚᱛᱮᱧ ᱛᱷᱟᱨ ᱛᱷᱟᱨᱟᱜ ᱠᱟᱱᱟ ᱪᱮ, ᱮᱱᱠᱷᱟᱱ ᱫᱚ ᱵᱮᱥ ᱴᱷᱤᱠ ᱵᱟᱹᱧ ᱠᱮᱢᱮᱨᱟ ᱫᱟᱲᱮᱭᱟᱫᱟ᱾ ᱛᱮᱦᱮᱧ ᱫᱚ ᱞᱮᱠᱤᱱ ᱯᱩᱨᱟᱹᱧ ᱠᱮᱢᱮᱨᱟ ᱯᱮᱭᱟ᱾ ᱧᱮᱞᱮᱫ ᱠᱚᱣᱟ ᱯᱮ ᱪᱮ ᱪᱟᱞᱟᱣ ᱤᱫᱤᱜ ᱠᱟᱱᱟ ᱠᱚ ᱱᱟᱦᱟᱜ ᱪᱮ᱾ ᱛᱮᱦᱮᱧ ᱫᱚ ᱯᱩᱨᱟᱹ ᱥᱩᱨ ᱠᱷᱚᱱᱤᱧ ᱫᱮᱠᱷᱟᱣ ᱯᱮᱭᱟ᱾ ᱟᱨ ᱛᱤ ᱦᱚᱸ ᱱᱟᱦᱟᱜ ᱵᱟᱭ ᱛᱷᱟᱨ ᱛᱷᱟᱨᱟᱜ ᱪᱚᱝ ᱛᱮᱦᱮᱧ ᱫᱚ᱾ ᱦᱚᱞᱟ ᱫᱚ ᱨᱮᱭᱟᱲ ᱛᱮ ᱪᱮ, ᱮᱱᱠᱷᱟᱱ ᱫᱚ ᱵᱟᱭ ᱛᱷᱟᱨ ᱛᱷᱟᱨᱟᱣ ᱤᱫᱤᱜ ᱠᱟᱱ ᱛᱟᱦᱮᱸᱫ᱾ ᱟᱨ ᱛᱮᱦᱮᱧ ᱫᱚ ᱱᱟᱦᱟᱜ ᱵᱟᱭ ᱛᱷᱟᱨ ᱛᱷᱟᱨᱟᱜᱼᱟ, ᱞᱮᱠᱤᱱ ᱤᱧ ᱵᱷᱟᱹᱵᱤᱭᱮᱫᱼᱟ ᱚᱱᱠᱟ ᱫᱷᱟᱨᱟ᱾ ᱟᱨ ᱦᱚᱞᱟᱱᱟᱜ ᱵᱷᱤᱰᱤᱭᱳ ᱦᱚᱸ ᱠᱚᱢ ᱥᱚᱢ ᱜᱮ ᱫᱟᱹᱲ ᱧᱚᱜ ᱞᱮᱱᱟ᱾ ᱢᱮᱠᱥᱤᱢᱟᱢ ᱛᱤᱱᱟᱹᱜ ᱜᱟᱱᱤᱧ ᱞᱟᱹᱭ ᱟᱯᱮᱭᱟ, 800 900 ᱴᱤ, 800 900, ᱤᱱᱟᱹᱜ ᱜᱟᱱ ᱱᱟᱦᱟᱜ ᱪᱟᱞᱟᱣ ᱠᱟᱱᱟ᱾ ᱦᱚᱞᱟ ᱫᱚ ᱦᱩᱱᱟᱹᱝ ᱦᱚᱞᱟᱱᱟᱜ ᱵᱷᱤᱰᱤᱭᱳ ᱫᱚ ᱫᱟᱹᱲ ᱠᱮᱫ ᱜᱮᱭᱟ, ᱟᱫᱚ ᱚᱱᱠᱟ ᱦᱤᱞᱟᱹᱣ ᱦᱤᱞᱟᱹᱣ ᱵᱮᱥ ᱫᱷᱟᱨᱟ ᱠᱮᱢᱨᱟ ᱨᱮᱭᱟᱜ ᱤᱭᱟᱹ ᱵᱟᱹᱱᱩᱜᱼᱟ ᱪᱮ, ᱮᱱᱠᱷᱟᱱ ᱫᱚ ᱚᱱᱠᱟ ᱵᱟᱹᱧ ᱠᱮᱢᱨᱟ ᱞᱟᱜᱼᱟ᱾ ᱟᱨ ᱪᱟᱞᱟᱣ ᱦᱩᱭᱩᱜ ᱠᱟᱱᱟ ᱱᱟᱦᱟᱜ ᱵᱟᱹᱭ ᱵᱟᱹᱭ ᱛᱮ, ᱦᱮᱸ ᱪᱮ᱾ ᱟᱨ ᱛᱮᱦᱮᱧ ᱫᱚ ᱵᱷᱤᱲ ᱫᱷᱟᱨᱟ ᱜᱮᱭᱟ, ᱠᱩᱲᱤ ᱠᱚ ᱥᱚᱠᱛᱚ ᱠᱚ ᱦᱮᱡ ᱟᱠᱟᱱᱟ, ᱠᱩᱲᱤ ᱠᱚ ᱥᱚᱠᱛᱚ ᱠᱚ ᱦᱮᱡ ᱟᱠᱟᱱᱟ᱾ ᱵᱷᱤᱲ ᱦᱚᱸ ᱵᱷᱤᱲ ᱫᱷᱟᱨᱟ ᱜᱮᱭᱟ ᱚᱵᱚᱥᱥᱚ, ᱦᱚᱞᱟ ᱫᱚ ᱟᱹᱰᱤ ᱠᱟᱹᱡ ᱫᱷᱟᱨᱟ᱾ ᱱᱚᱣᱟ ᱦᱤᱥᱟᱹᱵ ᱱᱚᱣᱟ ᱠᱷᱚᱱ ᱟᱫᱷᱟ᱾ ᱟᱨ ᱦᱚᱲ ᱠᱚᱢᱟ ᱠᱚ ᱦᱮᱡ ᱵᱟᱲᱟᱜ ᱜᱮᱭᱟ ᱛᱟᱵᱚᱱ ᱱᱚᱝᱠᱟ ᱡᱟᱛᱨᱟ ᱯᱟᱛᱟ ᱴᱟᱺᱰᱤ᱾ ᱟᱨ ᱜᱟᱯᱟ ᱦᱚᱸ ᱱᱟᱦᱟᱜ ᱪᱮᱫ ᱠᱚ ᱦᱩᱭᱩᱜ ᱜᱮᱪᱚ᱾ ᱟᱨ ᱛᱮᱦᱮᱧ ᱢᱟ ᱞᱟᱜᱽᱲᱮ ᱮᱱᱮᱡ ᱠᱚ ᱦᱩᱭᱩᱜ ᱠᱟᱱᱟ ᱪᱮ ᱵᱟᱝᱟ ᱛᱮᱦᱮᱧ ᱫᱚ᱾ ᱟᱨ ᱢᱟᱲᱟᱝ ᱫᱚ ᱦᱩᱭᱩᱜ ᱠᱟᱱ ᱛᱟᱦᱮᱸᱫ ᱞᱟᱜᱽᱲᱮ ᱮᱱᱮᱡ ᱠᱚ᱾ ᱟᱨ ᱦᱚᱨᱚᱵᱚᱨᱚᱢ ᱛᱟᱲᱟᱢᱟ ᱯᱮᱱᱴ ᱠᱟᱛᱮ ᱡᱷᱟᱴᱟᱯ ᱡᱷᱟᱴᱟᱯ ᱥᱟᱭᱚᱜᱼᱟ, ᱚᱱᱮ ᱚᱱᱠᱟ᱾ ᱵᱩᱡᱷᱟᱹᱣ ᱧᱮᱞᱮᱫ ᱠᱚᱣᱟ ᱯᱮ ᱪᱮ? ᱠᱚᱣᱟ ᱯᱮ ᱪᱮ ᱦᱚᱲ? ᱳᱦᱳ, ᱢᱚᱡᱟ ᱢᱮᱱᱟᱜᱼᱟ᱾ ᱞᱮᱠᱤᱱ ᱮᱠᱞᱟ ᱜᱤᱧ ᱦᱮᱡ ᱟᱠᱟᱱᱟ ᱛᱮᱦᱮᱧ ᱦᱚᱸ᱾ ᱢᱟᱱᱮ ᱫᱟᱜᱮᱜ ᱛᱮ ᱛᱟᱦᱮᱱ ᱮᱱᱠᱷᱟᱱ ᱡᱚᱴᱟᱣ ᱦᱚᱸ ᱵᱟᱹᱧ ᱡᱚᱴᱟᱣ ᱛᱚᱨᱟ ᱞᱮᱫᱮᱭᱟ᱾ ᱢᱟᱱᱮ ᱫᱟᱜᱮᱫ ᱠᱷᱟᱱᱮ᱾ ᱟᱨ ᱦᱮᱡ ᱮᱱᱟᱹᱧ ᱵᱷᱤᱰᱤᱭᱳ ᱵᱮᱱᱟᱣ ᱞᱟᱹᱜᱤᱫ ᱜᱤᱧ ᱦᱮᱡ ᱟᱠᱟᱱᱟ ᱛᱟᱵᱚᱱ᱾ ᱟᱨ ᱜᱟᱯᱟ ᱢᱮᱭᱟᱝ ᱮᱠᱡᱟᱢ ᱱᱟᱦᱟᱜ ᱢᱮᱱᱟᱜᱼᱟ᱾ ᱛᱟᱭᱚᱢ ᱛᱮ ᱢᱤᱫᱴᱟᱝ ᱥᱮᱨᱮᱧ ᱱᱟᱦᱟᱜ ᱨᱮᱠᱚᱨᱰᱤᱝᱚᱜᱼᱟ, ᱵᱷᱚᱥᱲᱤ ᱵᱟᱞᱟ᱾ ᱟᱫᱚ ᱡᱷᱚᱨᱟᱰᱤ ᱥᱴᱩᱰᱤᱭᱳ ᱨᱮ ᱱᱟᱦᱟᱜ ᱨᱮᱠᱚᱨᱰᱤᱝᱚᱜᱼᱟ᱾ ᱟᱨ ᱚᱱᱟ ᱫᱚ ᱴᱟᱴᱟ ᱥᱟᱹᱫᱤ ᱡᱷᱟᱲᱠᱷᱚᱸᱰ ᱪᱤᱞᱤ ᱥᱚᱢᱤᱛᱟ ᱦᱮᱢᱵᱨᱚᱢ ᱪᱮ ᱪᱤᱞᱤ ᱱᱟᱦᱟᱜ ᱥᱮᱨᱮᱧᱟ ᱱᱟᱦᱟᱜ᱾ ᱦᱮᱸ ᱪᱮ? ᱟᱨ ᱢᱮᱱᱟᱜ ᱠᱚᱣᱟ ᱯᱷᱟᱹᱜᱩ ᱠᱚ ᱱᱟᱦᱟᱜ, ᱟᱨ ᱟᱞᱮ ᱞᱳᱠᱟᱞ, ᱟᱞᱮ ᱥᱮᱫ ᱨᱮᱱ ᱠᱚᱲᱟ ᱠᱚ ᱱᱟᱦᱟᱜ ᱢᱮᱱᱟᱜ ᱧᱚᱜ ᱠᱚᱣᱟ᱾ ᱟᱨ ᱚᱱᱟ ᱦᱚᱞᱟ ᱠᱟᱛᱷᱟᱧ ᱞᱟᱹᱭᱮᱫ ᱜᱮᱭᱟ, ᱟᱨ ᱦᱚᱞᱟ ᱛᱮᱦᱮᱧ ᱦᱚᱸᱠᱚ ᱵᱷᱤᱲ ᱠᱟᱱ, ᱛᱮᱦᱮᱧ ᱫᱚ ᱱᱟᱦᱟᱜ ᱠᱚ ᱨᱟᱠᱟᱵ ᱦᱚᱪᱚ ᱟᱠᱚ ᱠᱟᱱᱟ ᱯᱟᱞᱮᱱ ᱪᱮᱛᱟᱱ ᱥᱮᱫ ᱛᱟᱵᱚᱱ, ᱦᱮᱸ ᱪᱮ? ᱯᱟᱪᱮ ᱯᱮᱲᱟ ᱠᱚ ᱵᱚᱞᱮᱨᱳ ᱠᱚ ᱭᱟ ᱠᱚ ᱠᱷᱟᱹᱲ ᱟᱠᱟᱱ ᱚᱠᱛᱮ ᱜᱟᱹᱰᱤ ᱠᱚᱠᱚ ᱠᱷᱟᱹᱲ ᱦᱚᱪᱚ ᱟᱠᱚ ᱠᱟᱱ ᱜᱮᱭᱟ ᱦᱟᱱᱛᱮ ᱫᱷᱟᱹᱨᱤᱡ᱾ ᱟᱫᱚ ᱤᱧ ᱫᱚ ᱦᱟᱱᱛᱮ ᱨᱮᱜᱤᱧ ᱫᱚᱦᱚ ᱠᱟᱫᱟ᱾ ᱪᱮᱠᱟᱛᱮ ᱡᱮ ᱫᱷᱤᱱᱟᱹᱝ ᱦᱮᱡ ᱥᱚᱢᱚᱭ ᱪᱮ ᱯᱩᱨᱟᱹ ᱵᱷᱤᱲ ᱛᱟᱦᱮᱱᱟ, ᱡᱟᱦᱟᱸ ᱯᱷᱚᱲᱚ ᱨᱮ ᱜᱟᱹᱰᱤ ᱦᱚᱸ ᱵᱟᱢ ᱚᱰᱚᱠ ᱫᱟᱲᱮᱭᱟᱜᱼᱟ, ᱪᱟᱸᱰᱮ ᱦᱚᱸ ᱵᱟᱢ ᱚᱰᱚᱠ ᱫᱟᱲᱮᱭᱟᱜᱼᱟ᱾ ᱞᱮᱠᱤᱱ ᱛᱮᱦᱮᱧ ᱫᱚ ᱯᱷᱟᱫᱟ ᱟᱠᱟᱫ ᱪᱮᱛᱟᱱ ᱠᱚ ᱨᱟᱠᱟᱵ ᱦᱚᱪᱚ ᱟᱠᱚ ᱠᱟᱱᱟ ᱱᱟᱦᱟᱜ ᱛᱟᱵᱚᱱ᱾ ᱪᱮᱛᱟᱱ ᱱᱟᱦᱟᱜ ᱠᱚ ᱨᱟᱠᱟᱵ ᱦᱚᱪᱚ ᱟᱠᱚ ᱠᱟᱱᱟ, ᱵᱩᱨᱩ ᱪᱮᱛᱟᱱ᱾ ᱧᱮᱞᱮᱫ ᱠᱚᱣᱟ ᱵᱚᱱ᱾ ᱨᱟᱠᱟᱵ ᱦᱚᱪᱚ ᱟᱠᱚ ᱠᱟᱱᱟ ᱠᱚ ᱱᱟᱦᱟᱜ᱾ ᱟᱨ ᱦᱚᱲ ᱢᱟᱠᱚ ᱟᱹᱰᱤ ᱡᱳᱨ ᱠᱚ ᱦᱤᱡᱩᱜ ᱠᱟᱱᱟ, ᱞᱮᱠᱤᱱ ᱯᱮᱱᱴ ᱠᱚ ᱟᱹᱰᱤ ᱡᱳᱨ ᱚᱡᱽᱨᱟᱜ ᱠᱟᱱᱟ, ᱪᱟᱴᱟᱵᱚᱜ ᱠᱟᱱᱟ᱾ ᱧᱮᱞᱮᱫ ᱠᱚᱣᱟ ᱯᱮ ᱦᱚᱲ, ᱛᱮᱦᱮᱧ ᱫᱚ ᱯᱩᱨᱟᱹ ᱟᱹᱵᱩᱞ ᱵᱷᱤᱲ ᱜᱮᱭᱟ ᱱᱟᱦᱟᱜ᱾ ᱪᱮᱛᱟᱱ ᱠᱚ ᱨᱟᱠᱟᱵ ᱤᱫᱤᱜ ᱠᱟᱱᱟ᱾ ᱱᱤᱛᱚᱜ ᱜᱮ ᱯᱟᱞᱮᱱ ᱠᱚ ᱟᱲᱟᱜ ᱟᱠᱚ ᱠᱟᱱᱟ ᱪᱮ, ᱫᱟᱜ ᱪᱟᱵᱟᱭᱮᱱᱟ ᱠᱷᱟᱱ᱾ ᱟᱨ ᱜᱟᱹᱰᱤ ᱠᱚᱯᱮ ᱧᱮᱞᱮᱫᱼᱟ ᱪᱮ, ᱱᱚᱰᱮ ᱞᱚᱥᱚᱫ ᱥᱟᱭ, ᱞᱚᱥᱚᱫ ᱥᱟᱭᱮᱱᱟ᱾ ᱵᱟᱵᱟ, ᱥᱮᱨᱮᱧ ᱟᱹᱰᱤ ᱠᱚᱰᱟ ᱠᱚ ᱪᱟᱹᱞᱩ ᱠᱮᱫᱟ᱾ ᱠᱚᱰᱟ᱾ ᱚᱵᱚᱥᱥᱚ ᱵᱷᱤᱲᱚᱴᱟ ᱟᱹᱰᱤ ᱡᱮ ᱯᱨᱚᱵᱚᱞ ᱵᱷᱤᱲᱚ᱾ ᱩᱲᱤᱭᱟᱹ ᱛᱮᱧ ᱢᱮᱱᱮᱫ ᱫᱚ, ᱥᱟᱱᱛᱟᱲ ᱛᱮ ᱢᱮᱱ ᱫᱚᱨᱠᱟᱨ, ᱟᱹᱰᱤ ᱡᱳᱨ ᱵᱷᱤᱲ᱾ ᱵᱟᱱᱫᱩᱠ ᱠᱚᱠᱚ ᱠᱤᱨᱤᱧᱟ᱾ ᱵᱟᱵᱟ, ᱴᱩᱴᱤ ᱜᱚᱡ ᱢᱮ ᱞᱮᱠᱟᱢ ᱵᱩᱡᱷᱟᱹᱣᱟ, ᱦᱮᱸ? ᱟᱨ ᱦᱚᱲ ᱠᱚᱜᱮᱧ ᱫᱮᱠᱷᱟᱣ ᱵᱟᱲᱟ ᱟᱯᱮ ᱠᱟᱱ ᱦᱚᱞᱟ ᱢᱟᱫᱷᱮᱨ ᱠᱷᱚᱱ᱾ ᱟᱨ ᱪᱮᱫ ᱞᱮᱠᱟᱱ ᱵᱷᱤᱰᱤᱭᱳ, ᱢᱟᱱᱮ ᱫᱟᱜ ᱠᱮᱜᱼᱟ ᱪᱮ, ᱮᱱᱠᱷᱟᱱ ᱚᱱᱟ ᱫᱟᱜ ᱛᱮ ᱦᱮᱞᱢᱮᱴ ᱦᱚᱸ ᱵᱟᱹᱧ ᱟᱹᱜᱩ ᱫᱟᱲᱮᱭᱟᱫᱟ᱾ ᱜᱟᱯᱟ ᱫᱚ ᱱᱟᱦᱟᱜ ᱯᱟᱞᱮᱱ ᱵᱟᱭ ᱫᱟᱜᱟ, ᱜᱟᱯᱟ ᱞᱟᱥᱴ ᱫᱤᱱ ᱫᱚ ᱰᱮᱧᱡᱟᱨᱚᱜᱼᱟ ᱱᱟᱦᱟᱜ᱾ ᱜᱟᱯᱟ ᱢᱟ ᱮᱠᱡᱟᱢ ᱛᱤᱧ ᱪᱟᱹᱞᱩᱜ ᱠᱟᱱᱟ ᱱᱟᱦᱟᱜ, ᱛᱚ ᱯᱷᱤᱨ ᱵᱷᱤ ᱦᱤᱡᱩᱜᱼᱟ ᱱᱟᱦᱟᱜ ᱤᱧ᱾ 2:30 ᱵᱟᱡᱮ ᱞᱮᱠᱟᱧ ᱦᱤᱡᱩᱜᱼᱟ, ᱵᱟᱝᱟ, ᱚᱱᱮ 3 ᱵᱟᱡᱮ ᱞᱮᱠᱟ ᱱᱟᱦᱟᱜ ᱤᱧ ᱦᱤᱡᱩᱜᱼᱟ᱾ ᱟᱨ 3 ᱵᱟᱡᱮ ᱞᱮᱠᱟ ᱱᱟᱦᱟᱜ ᱵᱚᱱ ᱦᱮᱡ ᱟᱛᱮᱫ ᱵᱮᱱᱟᱣ ᱱᱟᱦᱟᱜ ᱵᱚᱱ, ᱟᱨ ᱤᱱᱟᱹ ᱵᱮᱲᱟ ᱠᱚᱰᱟᱜ ᱱᱟᱦᱟᱜ᱾ ᱮᱠᱡᱟᱢ ᱛᱟᱦᱮᱱ ᱨᱮᱦᱚᱸ ᱵᱷᱤᱰᱤᱭᱳ ᱵᱮᱱᱟᱣ ᱫᱚ ᱵᱟᱵᱚᱱ ᱯᱷᱩᱪᱞᱟᱹᱜ ᱠᱟᱱᱟ, ᱢᱟᱲᱟᱝ ᱠᱚᱜ ᱠᱟᱱ ᱜᱮᱭᱟ ᱵᱚᱱ᱾ ᱪᱮᱫ ᱦᱚᱸ ᱵᱟᱝ ᱠᱟᱱᱟ, ᱡᱚᱛᱚᱣᱟᱜ ᱠᱟᱹᱢᱤ ᱫᱚᱨᱠᱟᱨ ᱜᱮ᱾ ᱰᱟᱹᱝᱨᱤ ᱦᱚᱸ ᱢᱤᱫ ᱫᱷᱟᱣ ᱢᱤᱫ ᱫᱷᱟᱣ ᱜᱩᱯᱤ ᱯᱟᱲᱟᱜ, ᱢᱤᱫ ᱫᱷᱟᱣ ᱢᱤᱫ ᱫᱷᱟᱣ ᱠᱚᱞᱮᱡᱽ ᱦᱚᱸ ᱥᱮᱱ ᱯᱟᱲᱟᱜ ᱠᱟᱱᱟ᱾ ᱟᱨ ᱥᱟᱱᱛᱟᱲᱟᱜ ᱪᱮᱫ ᱠᱚᱠᱚ ᱟᱹᱜᱩ ᱟᱠᱟᱫ, ᱛᱤᱨᱭᱳ ᱠᱚ ᱪᱮ ᱪᱮᱫ ᱞᱮᱠᱟ? ᱵᱟᱥ, ᱛᱮᱦᱮᱧ ᱚᱠᱟ ᱞᱮᱠᱟᱱ ᱠᱩᱲᱤᱢ ᱧᱮᱞ ᱠᱚᱣᱟ, ᱚᱠᱟ ᱞᱮᱠᱟᱱ ᱠᱚᱯᱮ ᱧᱮᱞ ᱠᱚᱣᱟ? ᱱᱚᱰᱮ ᱯᱩᱡᱟ ᱯᱟᱴᱷᱚᱜ ᱠᱟᱱᱟ ᱪᱮ ᱪᱮᱫ ᱞᱮᱠᱟ? ᱯᱩᱡᱟ ᱯᱟᱴᱷᱚᱭᱟ ᱠᱚ ᱯᱟᱞᱮᱱ᱾ ᱟᱨ ᱱᱩᱠᱩ ᱫᱚ, ᱱᱩᱠᱩ ᱯᱟᱠᱲᱟ ᱨᱮᱱ ᱥᱮᱵᱟ ᱫᱮᱵᱟᱭᱮᱫᱼᱟ ᱠᱚ ᱯᱟᱞᱮᱱ, ᱱᱩᱠᱩ ᱠᱚᱜᱮ ᱱᱟᱦᱟᱜ᱾ ᱟᱨ ᱚᱱᱠᱟ ᱪᱟᱹᱞᱩ ᱟᱠᱟᱱᱟ᱾ ᱟᱨ ᱪᱮᱫ ᱦᱚᱸ ᱵᱟᱝ ᱠᱟᱱᱟ, ᱯᱟᱠᱲᱟ ᱯᱟᱴ ᱵᱟᱵᱟ ᱡᱚᱭ᱾ ᱵᱚᱞᱚ ᱞᱮᱱ ᱜᱮᱵᱚᱱ᱾ ᱟᱯᱮ ᱦᱚᱞᱟ ᱢᱟᱲᱟᱝ ᱧᱚᱜ ᱦᱚᱪᱚ ᱟᱠᱟᱱ, ᱱᱚᱝᱠᱟ ᱠᱚ ᱦᱮᱡ ᱤᱫᱤᱜ ᱠᱟᱱᱟ, ᱧᱮᱞᱮᱫ ᱠᱚᱣᱟ ᱯᱮ ᱪᱮ? ᱯᱩᱨᱟᱹ ᱯᱷᱮᱥ ᱤᱧ ᱫᱮᱠᱷᱟᱣ ᱟᱯᱮ ᱠᱟᱱᱟ ᱱᱤᱛᱚᱜ ᱫᱚ᱾ ᱚᱠᱚᱭᱟᱜ ᱞᱟᱴᱟᱯ ᱠᱟᱹᱫᱤᱧ? ᱵᱩᱡᱷᱟᱹᱣ, ᱧᱮᱞᱮᱫ ᱟᱯᱮ ᱪᱮ ᱦᱚᱲ ᱠᱚᱠᱚ ᱦᱮᱡ ᱤᱫᱤᱜ ᱠᱟᱱᱟ ᱵᱟᱹᱭ ᱵᱟᱹᱭ ᱛᱮ᱾ ᱫᱮᱞᱟ ᱫᱮᱞᱟ ᱦᱤᱡᱩᱜ ᱯᱮ, ᱢᱟᱱᱮ ᱧᱮᱞ ᱯᱮ, ᱤᱧ ᱴᱷᱮᱡ ᱫᱚ ᱟᱞᱚᱯᱮ ᱦᱤᱡᱩᱜᱼᱟ᱾ ᱭᱟ, ᱛᱮᱦᱮᱧ ᱫᱚᱠᱚ ᱵᱷᱤᱲ ᱮᱱᱟ, ᱯᱨᱚᱵᱚᱞ ᱵᱷᱤᱲ᱾ ᱟᱨ ᱱᱤᱛᱚᱜ ᱵᱮᱲᱟ ᱜᱮ ᱦᱚᱞᱟ ᱦᱚᱸ ᱵᱷᱤᱰᱤᱭᱳ ᱟᱯᱞᱳᱰ ᱨᱮᱭᱟᱜ ᱛᱟᱦᱮᱸ ᱠᱟᱱᱟ, ᱛᱚ ᱱᱚᱛᱮ MB ᱪᱟᱸᱰᱮ ᱪᱟᱸᱰᱮ ᱵᱟᱭ ᱤᱭᱟᱹᱜᱼᱟ, ᱢᱚᱛᱞᱚᱵ ᱪᱮᱫ ᱞᱮᱠᱟ ᱪᱟᱸᱰᱮ ᱪᱟᱸᱰᱮ ᱵᱟᱭ ᱞᱟᱜᱟᱜ ᱠᱟᱱᱟ᱾ ᱪᱟᱸᱰᱮ ᱪᱟᱸᱰᱮ ᱢᱟᱱᱮ ᱵᱟᱭ ᱫᱟᱹᱲᱮᱜᱼᱟ ᱛᱤᱧ ᱛᱟᱦᱮᱸᱫ, ᱟᱨ ᱱᱮᱴᱣᱟᱨᱠ ᱵᱟᱭ ᱧᱟᱢᱮᱫ ᱫᱷᱟᱨᱟᱭᱮᱫᱼᱟ ᱛᱟᱦᱮᱸᱫ᱾ ᱡᱮ ᱯᱟᱠᱲᱟ ᱯᱟᱸᱰ ᱵᱟᱵᱟ᱾ ᱡᱚᱦᱟᱨ ᱜᱮ᱾ ᱦᱤᱡᱩᱜ ᱠᱟᱱᱟ ᱠᱚ, ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱱᱚᱛᱮ ᱦᱚᱸ ᱧᱮᱞᱮᱫ ᱠᱚᱣᱟ ᱯᱮ ᱪᱮ ᱦᱚᱲ᱾ ᱯᱟᱠᱲᱟ ᱯᱟᱸᱰ ᱵᱟᱵᱟ ᱠᱤ ᱡᱚᱭ, ᱡᱚᱛᱟ ᱠᱚ ᱵᱟᱹᱜᱤ ᱦᱚᱴᱚᱣᱟᱜ ᱠᱟᱱᱟ᱾ ᱛᱮᱦᱮᱧ ᱫᱚ ᱵᱷᱤᱲ ᱜᱮᱭᱟ, ᱵᱷᱤᱲ ᱜᱮᱭᱟ, ᱟᱹᱰᱤ ᱵᱷᱤᱲ ᱜᱮᱭᱟ᱾ ᱠᱚᱯᱩᱞ ᱠᱚᱠᱚ ᱦᱮᱡ ᱟᱠᱟᱱᱟ, ᱪᱮᱫ ᱠᱟ ᱠᱚ ᱡᱷᱤᱸᱜᱟᱹ ᱡᱷᱚᱞᱮᱜᱼᱟ, ᱧᱮᱞᱮᱫ᱾ ᱡᱚᱛᱟ ᱚᱠᱟᱨᱤᱧ ᱫᱚᱦᱚᱭᱟ ᱡᱚᱛᱟ? ᱛᱚ ᱵᱟᱦᱨᱮ ᱨᱮᱱᱟᱜ ᱵᱚᱱ ᱫᱚᱦᱚ ᱧᱚᱜ ᱠᱟᱜᱼᱟ, ᱚᱱᱛᱮ ᱫᱷᱟᱨᱟ ᱥᱮᱴᱮᱨ ᱥᱟᱭᱤᱰ ᱦᱟᱸᱜ, ᱟᱨ ᱪᱮᱛᱟᱱ ᱵᱚᱱ ᱨᱟᱠᱟᱵ ᱧᱚᱜᱚᱜᱼᱟ, ᱟᱨ ᱪᱮᱛᱟᱱ ᱠᱷᱚᱱ ᱵᱚᱱ ᱠᱮᱢᱨᱟᱭᱟ᱾ 5G ᱠᱚ ᱧᱟᱢ ᱠᱷᱟᱱ ᱱᱤᱛᱚᱜ ᱜᱮ ᱱᱟᱦᱟᱜ ᱵᱚᱱ ᱟᱯᱞᱳᱰ ᱠᱟᱜᱼᱟ᱾ ᱡᱚᱛᱟ ᱠᱚ ᱚᱱᱠᱟ ᱠᱚ ᱦᱚᱨᱚᱜ ᱠᱟᱜ ᱠᱟᱱᱟ᱾ ᱯᱩᱨᱟᱹ ᱚᱱᱠᱟ ᱠᱚ ᱦᱚᱨᱚᱜ ᱠᱟᱜ᱾ ᱟᱨ ᱢᱚᱱᱮ ᱨᱮᱱᱟᱜ ᱠᱟᱛᱷᱟ ᱦᱮᱸ ᱪᱤᱠᱟᱹᱛᱮ ᱫᱚᱧ ᱞᱟᱹᱭᱟ? ᱠᱩᱲᱤᱭᱟᱜ ᱠᱟᱛᱷᱟᱢ ᱟᱸᱡᱚᱢ ᱟᱠᱟᱫ ᱠᱷᱟᱱ ᱵᱚᱦᱚᱜ ᱠᱷᱟᱨᱟᱯ ᱵᱩᱡᱷᱟᱹᱜᱼᱟ ᱪᱮ, ᱪᱮᱫ ᱞᱮᱠᱟ ᱠᱮᱲᱮᱧ ᱢᱮᱴᱮᱧ ᱠᱚ ᱜᱟᱞᱢᱟᱨᱟᱣ ᱠᱟᱱᱟ᱾ ᱡᱚᱛᱚ ᱜᱮ ᱡᱚᱦᱟᱨ ᱜᱮ, ᱡᱚᱦᱟᱨ ᱜᱮ᱾ ᱢᱟᱨᱟᱝ ᱵᱩᱨᱩ ᱦᱮᱴᱟ ᱯᱟᱠᱲᱟ ᱵᱟᱵᱟ᱾ ᱟᱨ ᱥᱟᱭᱤᱰ ᱛᱮᱠᱚ ᱪᱟᱞᱟᱜ ᱠᱟᱱᱟ ᱦᱚᱲ, ᱪᱮᱛᱟᱱ ᱦᱚᱸᱠᱚ ᱨᱟᱠᱟᱵ ᱠᱟᱱᱟ, ᱦᱟᱱᱛᱮ ᱚᱠᱟ ᱥᱮᱫ ᱪᱚ ᱜᱟᱡᱟᱲ ᱥᱮᱫ ᱛᱮᱠᱚ ᱨᱟᱠᱟᱵ ᱠᱟᱱᱟ ᱦᱚᱲ ᱠᱚᱢᱟ᱾ ᱞᱮᱠᱤᱱ ᱜᱟᱡᱟᱲ ᱥᱮᱫ ᱛᱮᱫᱚ ᱵᱟᱝᱟ, ᱟᱵᱚ ᱫᱚ ᱞᱟᱛᱟᱨ ᱛᱮᱜᱮ ᱱᱟᱦᱟᱜ ᱚᱠᱟ ᱥᱮᱫ ᱛᱮᱵᱚᱱ ᱪᱟᱞᱟᱜ ᱪᱷᱟᱱ, ᱵᱟᱝᱠᱷᱟᱱ ᱫᱚ not impossible, never do die᱾ ᱵᱩᱡᱷᱟᱹᱣ, ᱦᱟᱱᱟ ᱪᱮᱛᱟᱱ ᱠᱚ ᱨᱟᱠᱟᱵ ᱦᱚᱪᱚᱣᱟᱜ ᱠᱟᱱᱟ, ᱞᱮᱠᱤᱱ ᱚᱱᱛᱮ ᱫᱚ ᱦᱟᱱᱮ ᱦᱟᱸᱰᱮ ᱯᱟᱨᱚᱢ ᱦᱚᱪᱚᱣᱟᱜ ᱠᱚ ᱪᱮ ᱵᱟᱝ? ᱚᱸᱰᱮ ᱞᱮᱸᱡᱮᱫ ᱮᱢᱟᱱᱟ᱾ ᱟᱨ ᱡᱚᱛᱟ ᱫᱚ ᱵᱟᱨᱦᱮ ᱨᱮ ᱯᱟᱞᱮᱱ ᱚᱠᱟ ᱥᱮᱫ ᱨᱮᱪᱚ ᱠᱚ ᱫᱚᱦᱚᱭᱮᱫᱼᱟ᱾ ᱧᱮᱞᱮᱫ ᱠᱚᱣᱟ ᱯᱮ ᱪᱮ? ᱯᱟᱠᱟᱲᱟ ᱵᱩᱨᱩ ᱨᱮ ᱢᱮᱱᱟᱭᱟ ᱟᱨ ᱫᱟᱜ ᱮ ᱧᱩᱨ ᱤᱫᱤᱭᱮᱜᱼᱟ᱾ ᱪᱮᱛᱟᱱ ᱵᱚᱱ ᱨᱟᱠᱟᱵ ᱤᱫᱤᱜ ᱠᱟᱱᱟ ᱵᱟᱹᱭ ᱵᱟᱹᱭ ᱛᱮ ᱪᱮᱛᱟᱱ, ᱟᱨ ᱫᱟᱹᱲ ᱟᱛᱮᱫ ᱠᱚ ᱟᱬᱜᱚᱱ ᱠᱟᱱᱟ᱾ ᱟᱨ ᱠᱟᱢᱮ ᱛᱷᱟᱨ ᱛᱷᱟᱨᱟ ᱜᱮᱧ ᱵᱩᱡᱷᱟᱹᱣᱮᱫ ᱫᱚ, ᱦᱟᱱᱛᱮ ᱱᱟᱛᱮ ᱠᱚᱭᱚᱜ ᱦᱚᱸ ᱮᱴᱟᱜ ᱞᱮᱠᱟᱧ ᱠᱮᱢᱮᱨᱟᱭᱮᱫᱼᱟ᱾ ᱱᱚᱜᱼᱚᱭ ᱱᱚᱝᱠᱟ ᱦᱚᱲ ᱜᱮ ᱠᱮᱢᱮᱨᱟ ᱤᱫᱤ ᱠᱚᱢ ᱟᱨ ᱥᱮᱱ ᱤᱫᱤ ᱢᱮ᱾ ᱡᱚᱭ ᱵᱷᱳᱞᱮᱱᱟᱛᱷ᱾ ᱦᱳᱭ, ᱵᱚᱨᱚ ᱜᱮ ᱵᱩᱡᱷᱟᱹᱜ ᱠᱟᱱᱟ᱾ वहाँ तो गिरने का खतरा नहीं होता, इंसान को ही होता है। इंसान को ही होता है। ᱫᱟᱜ ᱮ ᱧᱩᱨ ᱠᱮᱜᱼᱟ, ᱫᱟᱜ ᱮ ᱧᱩᱨ ᱠᱮᱜᱼᱟ᱾ ᱟᱨ ᱪᱮᱛᱟᱱ ᱫᱚ ᱱᱟᱦᱟᱜ ᱵᱟᱠᱚ ᱨᱟᱠᱟᱵ ᱦᱚᱪᱚᱣᱟᱜᱼᱟ, ᱪᱚᱝ ᱠᱚ ᱪᱚᱝ ᱫᱟᱜ ᱮ ᱧᱩᱨᱮᱜᱼᱟ ᱪᱮ᱾ ᱤᱱᱟᱹᱜ ᱜᱮ᱾ ᱦᱟᱹᱱᱤ ᱪᱟᱛᱚᱢ ᱟᱠᱟᱱ, ᱫᱮᱞᱟ ᱚᱱᱛᱮ ᱵᱚ ᱛᱟᱵᱚᱜᱼᱟ᱾ ᱱᱚᱰᱮ ᱪᱟᱛᱚᱢ ᱫᱚ ᱢᱮᱱᱟᱜ ᱜᱮᱭᱟ ᱯᱟᱞᱮᱱ᱾ ᱦᱚᱸ᱾ ᱞᱟᱸᱜᱟ ᱵᱚᱱᱟᱹᱧ, ᱟᱞᱚᱯᱮ ᱫᱟᱹᱲᱟ᱾ ᱟᱨᱮ, ᱟᱨᱮ, ᱫᱟᱹᱲᱮᱜᱼᱟ ᱠᱚ, ᱧᱩᱨ ᱮᱢᱟᱱᱚᱜ ᱯᱮ᱾ ᱟᱨᱮ, ᱟᱹᱰᱤ ᱡᱳᱨ ᱠᱚ ᱫᱟᱹᱲᱮᱜᱼᱟ᱾ ᱥᱟᱞᱟ᱾ ᱟᱹᱰᱤ ᱯᱚᱦᱚ ᱠᱚ ᱫᱟᱹᱲᱮᱜᱼᱟ᱾ ᱦᱟᱭ, ᱦᱟᱭ᱾ ᱚᱱᱟᱞᱤ ᱠᱟᱞᱤ᱾ ᱳ᱾ Top, top. ᱦᱟᱱᱛᱮ ᱧᱮᱞ ᱯᱮ᱾ ᱧᱮᱞᱮᱫ ᱠᱚᱣᱟ ᱯᱮ ᱪᱮ? ᱩᱦᱩ᱾ ᱚᱸᱰᱮ ᱫᱚ ᱵᱚᱸᱜᱟ ᱵᱩᱨᱩ ᱛᱷᱟᱱ ᱯᱟᱞᱮᱱ ᱵᱟᱠᱚ ᱧᱮᱞ ᱦᱚᱪᱚ ᱠᱟᱱᱟ᱾ ᱦᱮᱸ᱾ ᱡᱚᱦᱟᱨ ᱜᱮ ᱵᱷᱚᱜᱚᱵᱟᱱ᱾ ᱵᱷᱤᱰᱤᱭᱳ ᱛᱤᱧ ᱵᱷᱟᱭᱨᱟᱞ ᱠᱟᱜ ᱢᱮ᱾ ᱧᱮᱞᱮᱫ ᱠᱚᱣᱟ ᱯᱮ ᱪᱮ? ᱦᱚᱲ᱾ ᱟᱨᱮ ᱭᱟᱨ, ᱫᱟᱜ ᱞᱟᱜᱟᱣᱮᱱᱟ᱾ ᱳᱦᱳ᱾ ᱦᱮᱡ ᱢᱟᱵᱚᱱ ᱦᱮᱡ ᱮᱱᱟ᱾ ᱞᱮᱸᱡᱮᱫ ᱜᱮᱭᱟ, ᱞᱮᱸᱡᱮᱫ ᱜᱮᱭᱟ, ᱧᱩᱨ ᱤᱫᱤᱜ ᱠᱟᱱᱟ ᱠᱚ ᱢᱤᱫᱴᱟᱝ ᱵᱟᱨᱭᱟ ᱦᱚᱲ᱾ ᱢᱚᱡᱟ ᱵᱩᱡᱷᱟᱹᱣ ᱚᱠᱟ ᱥᱮᱫ ᱠᱚᱭᱟ᱾ ᱧᱮᱞᱮᱫ ᱠᱚᱣᱟᱢ ᱪᱮ? ᱥᱟᱢᱟᱱ ᱞᱮᱠᱮ ᱯᱚᱦᱚᱸᱪ ᱱᱩᱠᱩ ᱚᱠᱟ ᱡᱚᱦᱟᱨ ᱜᱮ᱾ ᱮ ᱵᱟᱵᱟ, ᱤᱧ ᱢᱮᱱᱟ ᱚᱠᱚᱭᱟ ᱩᱱᱤ? ᱵᱷᱩᱛ ᱞᱮᱠᱟᱧ ᱧᱮᱞ ᱠᱮᱫᱮᱭᱟ᱾ ᱥᱴᱟᱭᱤᱞ ᱪᱟᱸᱜᱟ ᱜᱮᱭᱟ, ᱞᱮᱠᱤᱱ ᱡᱚᱛᱟ ᱟᱞᱚ ᱠᱚ ᱪᱚᱨ᱾ ᱠᱚᱯᱩᱞ᱾ ᱧᱮᱞ ᱟᱯᱮ ᱪᱮ, ᱦᱟᱱᱟ ᱪᱮᱛᱟᱱ ᱫᱚ ᱵᱟᱠᱚ ᱫᱮᱡ ᱦᱚᱪᱚᱣᱟᱜ ᱠᱟᱱᱟ, ᱯᱟᱞᱮ ᱱᱚᱱᱛᱮ ᱦᱚᱸᱠᱚ ᱫᱮᱡᱚᱜ ᱜᱮᱭᱟ᱾ ᱚᱠᱟ ᱞᱮᱠᱟ ᱠᱚᱛᱮ ᱪᱚᱠᱚ ᱫᱮᱡᱚᱜᱼᱟ, ᱚᱠᱟ ᱫᱮᱡ᱾ ᱟᱨ ᱚᱱᱛᱮ ᱢᱟ ᱵᱟᱹᱧ ᱫᱮᱡ ᱩᱛᱟᱹᱨ ᱟᱠᱟᱱᱟ, ᱟᱬᱜᱟᱛ ᱨᱮ ᱡᱟᱦᱟᱸᱭ ᱠᱚ ᱦᱮᱡ ᱠᱚᱜᱼᱟ, ᱩᱱᱠᱩ ᱠᱚ ᱫᱮᱡ ᱤᱫᱤᱭᱟ᱾ ᱟᱨ ᱤᱧ ᱫᱚ ᱵᱟᱹᱧ ᱫᱮᱡ ᱵᱟᱲᱟ ᱟᱠᱟᱱᱟ ᱚᱱᱛᱮ ᱠᱚ᱾ ᱟᱨ ᱦᱟᱱᱟ ᱯᱟᱥᱴᱟ, ᱱᱟᱦᱟ ᱯᱟᱥᱴᱟ, ᱚᱠᱟ ᱥᱮᱫ ᱠᱚᱪᱚᱝ, ᱚᱠᱟ ᱯᱟᱥᱴᱟ ᱠᱚᱪᱚ ᱦᱚᱲ ᱠᱚᱠᱚ ᱪᱟᱞᱟᱣ ᱠᱟᱱᱟ᱾ ᱤᱥ, ᱤᱥ᱾ ᱠᱟᱜᱮ ᱫᱚ ᱠᱟᱜᱮ, ᱟᱹᱞᱤᱧ ᱫᱚ, ᱟᱞᱮ ᱫᱚ ᱯᱷᱳᱴᱳ ᱛᱟᱱᱟ᱾